ᱳᱭᱮᱥᱴ ᱵᱮᱝᱜᱚᱞ ᱯᱚᱱᱚᱛ ᱨᱮ 2007-8 ᱠᱷᱚᱱ ᱮᱛᱚᱦᱚᱵ ᱠᱟᱱᱟ ᱡᱟᱹᱥᱛᱤ ᱠᱟᱭᱛᱮ ᱥᱟᱱᱛᱟᱞᱤ ᱢᱤᱰᱤᱭᱟᱢ ᱨᱮ ᱥᱮᱪᱮᱫ ᱠᱟᱹᱢᱤ ᱦᱚᱨᱟ᱾ ᱟᱨ ᱚᱱᱟ ᱥᱮᱪᱮᱫ ᱦᱚᱨᱟ ᱜᱮ ᱞᱟᱦᱟᱱᱛᱤ ᱰᱟᱦᱟᱨ ᱥᱮᱱ ᱞᱟᱦᱟ ᱤᱫᱤ ᱞᱟᱹᱜᱤᱫ ᱥᱮᱪᱪᱷᱟᱥᱮᱵᱚᱠ ᱢᱟᱪᱮᱫ ᱢᱟᱪᱮᱛᱟᱹᱱᱤ ᱠᱚ ᱥᱮᱪᱮᱫ ᱠᱟᱹᱢᱤ ᱦᱚᱨᱟ ᱞᱮᱛᱟᱲ ᱜᱮ ᱛᱚ ᱮᱛᱚᱦᱚᱵ ᱟᱠᱟᱫᱼᱟ, ᱥᱚᱨᱠᱟᱨᱤ ᱠᱷᱚᱱ ᱮᱛᱚᱦᱚᱵ ᱠᱟᱛᱮᱫ ᱵᱮᱥᱚᱨᱠᱟᱨᱤ ᱤᱛᱩᱱ ᱟᱥᱲᱟ ᱠᱚᱨᱮ᱾ ᱢᱮᱱᱠᱷᱟᱱ ᱱᱤᱛ ᱦᱟᱹᱵᱤᱡ ᱩᱱᱠᱩ ᱢᱟᱪᱮᱫ ᱢᱟᱪᱮᱛᱟᱹᱱᱤ ᱠᱚ ᱥᱚᱨᱠᱟᱨᱤ ᱞᱮᱠᱟᱛᱮ ᱯᱮᱨᱟ ᱴᱤᱪᱟᱨ ᱞᱮᱠᱟᱛᱮ ᱵᱟᱝ ᱠᱚ ᱱᱤᱭᱳᱜᱽ ᱠᱚ ᱧᱟᱢ ᱟᱠᱟᱫᱼᱟ, ᱡᱟᱦᱟᱸ ᱠᱷᱟᱹᱛᱤᱨ ᱩᱱᱠᱩ ᱢᱟᱪᱮᱫ ᱢᱟᱪᱮᱛᱟᱹᱱᱤ ᱠᱚᱣᱟᱜ ᱟᱠᱚᱣᱟᱜ ᱜᱷᱟᱨᱚᱸᱡᱽ ᱪᱟᱪᱞᱟᱣ ᱞᱟᱹᱜᱤᱫ ᱟᱹᱰᱤ ᱮᱴᱠᱮᱴᱚᱬᱮ ᱥᱤᱨᱡᱟᱹᱜ ᱠᱟᱱᱟ᱾ ᱚᱱᱟ ᱠᱷᱟᱹᱛᱤᱨ ᱜᱮ ᱛᱮᱦᱮᱧ ᱳᱭᱮᱥᱴ ᱵᱮᱝᱜᱚᱞ ᱯᱚᱱᱚᱛ ᱵᱟᱸᱠᱩᱲᱟ ᱡᱮᱞᱟ ᱨᱮᱱ DPO ᱫᱟᱹᱵᱤ ᱥᱟᱠᱟᱢ ᱠᱚ ᱪᱟᱞ ᱟᱫᱮᱭᱟ ᱨᱟᱸᱜᱟᱣᱱᱟ ᱛᱟᱞᱟᱛᱮ᱾ এর মধ্যে দীর্ঘদিন প্রায় 2007 থেকে একেবারে আজ অবধি এইভাবেই স্বেচ্ছাসেবক হিসাবে নিযুক্ত হয়েছি যে সমস্ত সাঁওতালি প্রাইমারি এবং হাই স্কুল এবং ইন্টিগ্রেটেড গভর্নমেন্ট স্কুলগুলোতে স্টুডেন্টদের শিক্ষার স্বার্থে এবং সেই সমস্ত ছাত্রছাত্রীদের তাদের শিক্ষার স্বার্থে আমরা স্বেচ্ছাসেবক হিসাবে নিযুক্ত করেছিলে, আমাদের কোনো রিনিউয়াল পাওয়া যায়নি। এবং সরকারের কাছে আমরা দপ্তরের কাছে আবেদন রাখবো, এই সমস্ত যারা শিক্ষকরা আমরা আছি তাদেরকে প্যারা টিচার হিসাবে নিযুক্ত করতে হবে। যদি না করা হয় সেক্ষেত্রে আমরা সিদ্ধান্ত নেব এবং ভারত জাকাত মাঝি পারগানা মহলের উদ্যোগে এবং যে নির্দেশ দেবেন সেই নির্দেশ আমরা পালন করব। ᱵᱟᱰᱟᱭ ᱠᱟᱱᱟ ᱵᱟᱝᱢᱟ ᱟᱠᱚᱣᱟᱜ ᱫᱟᱹᱵᱤ ᱫᱟᱵᱟ ᱩᱥᱟᱹᱨᱟ ᱥᱟᱺᱦᱤᱡ DPO ᱥᱟᱶ ᱥᱟᱶᱛᱮ ᱵᱮᱝᱜᱚᱞ ᱯᱚᱱᱚᱛ ᱨᱮ ᱥᱤᱨᱟᱹ ᱢᱚᱱᱛᱨᱤ ᱦᱚᱸ ᱱᱚᱣᱟ ᱤᱫᱤ ᱠᱟᱛᱮ ᱫᱤᱥ ᱦᱩᱫᱤᱥ ᱮᱢ ᱥᱟᱶ ᱥᱟᱶᱛᱮ ᱩᱱᱠᱩᱣᱟᱜ ᱩᱥᱟᱹᱨᱟ ᱥᱟᱺᱦᱤᱡ ᱱᱤᱭᱳᱜᱽ ᱯᱨᱚᱠᱨᱤᱭᱟ ᱮᱛᱚᱦᱚᱵ ᱢᱟ ᱢᱮᱱᱛᱮ ᱦᱚᱸᱠᱚ ᱫᱟᱹᱵᱤ ᱟᱠᱟᱫᱼᱟ᱾ আমরা ভোট মোট কিছু আমরা বুঝবো না। আমরা এই সমস্ত মাস্টারমশাইদের যাতে খুব দ্রুত তাদের শিক্ষকের একটা মর্যাদা পায়, পার্শ্ব শিক্ষকের মর্যাদা পায়, এটাই আমাদের হচ্ছে মূল দাবি। আপনার যদি না হয় সেক্ষেত্রে কি করবেন? আর যদি না হলে এখন আমরা SSM এর সাথে পুরোটাই আমরা বসছি। যদি না হয় তাহলে কিন্তু আমরা কয়েকদিনের মধ্যে আমাদের কর্মসূচি আমরা ঘোষণা করব। বৃহত্তর আমরা আন্দোলনে যাব। দরকার হয় বাঁকুড়া জেলাকে অচল করে দেব বা কোথায় কি করতে হবে ভোটেও সেটাও আমরা একটা সিদ্ধান্ত নেব। কোথা থেকে আপনারা আসছেন, কোথায় যাবেন আজকে? আমরা এখানে সর্বশিক্ষা মিশন বাঁকুড়াতে এখানে আমরা এসছি। সর্বশিক্ষা মিশন DPO-র সাথে আমরা কথা বলবো। ᱵᱟᱰᱟᱭ ᱠᱟᱱᱟ ᱵᱟᱝᱢᱟ ᱥᱮᱪᱪᱷᱟᱥᱮᱵᱚᱠ ᱢᱟᱪᱮᱫ ᱢᱟᱪᱮᱛᱟᱹᱱᱤ ᱠᱚ ᱟᱭᱢᱟ ᱫᱤᱱ ᱠᱷᱚᱱ ᱠᱚ ᱟᱠᱚᱣᱟᱜ ᱚᱠᱛᱚ ᱮᱢ ᱠᱟᱛᱮ ᱯᱟᱹᱴᱷᱩᱣᱟᱹ ᱜᱤᱫᱽᱨᱟᱹ ᱠᱚ ᱥᱮᱪᱮᱫ ᱟᱹᱜᱩᱭᱮᱫ ᱠᱚ ᱛᱟᱦᱮᱸ ᱠᱟᱱᱟ, ᱢᱮᱱᱠᱷᱟᱱ ᱱᱤᱛ ᱦᱟᱹᱵᱤᱡ ᱢᱤᱫᱴᱟᱝ ᱦᱚᱸ ᱢᱤᱫᱴᱟᱝ ᱥᱠᱩᱞ ᱨᱮ ᱢᱟᱪᱮᱫ ᱢᱟᱪᱮᱛᱟᱹᱱᱤ ᱠᱚ ᱥᱛᱷᱟᱭᱤ ᱞᱮᱠᱟᱛᱮ ᱵᱟᱝ ᱠᱚ ᱱᱤᱭᱳᱜᱽ ᱠᱟᱱᱟ, ᱡᱟᱦᱟᱸ ᱠᱷᱟᱹᱛᱤᱨ ᱛᱮᱦᱮᱧ ᱩᱱᱠᱩ ᱢᱟᱪᱮᱫ ᱢᱟᱪᱮᱛᱟᱹᱱᱤ ᱠᱚ ᱟᱱᱟᱴ ᱮᱴᱠᱮᱴᱚᱬᱮ ᱛᱟᱞᱟᱛᱮ ᱡᱤᱭᱚᱱ ᱠᱷᱟᱸᱰᱟᱣ ᱦᱩᱭᱩᱜ ᱠᱟᱱ ᱛᱟᱠᱚᱣᱟ᱾ ᱚᱱᱟ ᱠᱷᱟᱹᱛᱤᱨ ᱜᱮ ᱛᱮᱦᱮᱧ ᱱᱚᱝᱠᱟ ᱞᱮᱠᱟᱱ ᱵᱤᱨᱳᱫᱷ ᱥᱮ ᱨᱟᱸᱜᱟᱣᱱᱟ ᱛᱟᱞᱟᱛᱮ DPO ᱫᱟᱹᱵᱤ ᱥᱟᱠᱟᱢ ᱪᱟᱞ ᱛᱮᱠᱚ ᱵᱚᱲᱦᱮ ᱟᱠᱟᱱᱟ᱾ ᱵᱟᱸᱠᱩᱲᱟ ᱠᱷᱚᱱ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ ᱵᱟᱝᱞᱟ᱾